ᱟᱫᱚ ᱠᱟᱛᱷᱟ ᱫᱚ ᱱᱚᱝᱠᱟᱭᱮᱱᱟ, ᱱᱮᱦᱚᱨ ᱥᱮᱨᱮᱧ ᱮᱛᱚᱦᱚᱵ ᱮᱱᱟ, ᱯᱟᱵᱽᱞᱤᱠ ᱠᱚ ᱵᱚᱞᱚᱭᱮᱱᱟ ᱡᱚᱠᱷᱚᱱ ᱪᱤᱭᱟᱹᱨ ᱵᱟᱠᱚ ᱧᱟᱢ ᱞᱮᱜᱼᱟ᱾ ᱪᱤᱭᱟᱹᱨ ᱵᱟᱠᱚ ᱧᱟᱢ ᱞᱮᱜᱼᱟ᱾ ᱪᱤᱭᱟᱹᱨ ᱵᱟᱝ ᱧᱟᱢ ᱨᱮᱱᱟᱜ ᱠᱟᱨᱚᱱ ᱫᱚ ᱦᱩᱭᱩᱜ ᱠᱟᱱᱟ, ᱡᱟᱦᱟᱸ ᱛᱤᱱᱟᱹᱜ ᱪᱤᱭᱟᱹᱨ ᱵᱷᱤᱛᱤᱨ ᱨᱮᱠᱚ ᱜᱤᱰᱤ ᱞᱮᱜᱼᱟ, ᱤᱱᱟᱹᱜ ᱪᱤᱭᱟᱹᱨ ᱫᱚᱠᱚ ᱟᱹᱠᱷᱨᱤᱧ ᱪᱟᱵᱟ ᱠᱮᱜᱼᱟ᱾ ᱚᱱᱟ ᱥᱟᱞᱟᱜ ᱛᱮ ᱚᱱᱟ ᱨᱮᱱᱟᱜ ᱟᱨᱦᱚᱸ ᱢᱟᱱᱮ ᱮᱠᱥᱴᱨᱟ ᱴᱤᱠᱚᱴ ᱠᱚ ᱟᱹᱠᱷᱨᱤᱧ ᱠᱟᱜᱼᱟ᱾ ᱢᱟᱱᱮ ᱡᱟᱦᱟᱸ ᱛᱤᱱᱟᱹᱜ ᱪᱤᱭᱟᱹᱨ, ᱥᱚᱯᱳᱡᱽ ᱪᱤᱭᱟᱹᱨ ᱠᱚ ᱜᱤᱰᱤ ᱠᱟᱜᱼᱟ 3000ᱴᱤ, ᱱᱚᱰᱮ ᱫᱚ ᱴᱤᱠᱚᱴ ᱫᱚᱠᱚ ᱟᱹᱠᱷᱨᱤᱧ ᱠᱟᱜᱼᱟ 4000, ᱵᱟᱠᱷᱟᱡ 5000, ᱵᱟᱠᱷᱟᱡ 500 ᱦᱚᱸ ᱵᱟᱹᱲᱛᱤ ᱠᱚ ᱟᱹᱠᱷᱨᱤᱧ ᱦᱚᱪᱚᱱᱚᱜ, 3000 ᱡᱟᱭᱜᱟ ᱨᱮ 3500 ᱠᱚ ᱟᱹᱠᱷᱨᱤᱧ ᱦᱚᱪᱚᱱᱚᱜ᱾ ᱟᱨ ᱵᱟᱠᱷᱟᱡ ᱫᱚ 1000ᱴᱤ ᱡᱩᱫᱤ ᱪᱤᱭᱟᱹᱨ ᱠᱚ ᱜᱤᱰᱤ ᱠᱟᱜᱼᱟ, ᱱᱚᱰᱮ ᱠᱚ ᱟᱹᱠᱷᱨᱤᱧ ᱠᱟᱜᱼᱟ ᱴᱤᱠᱚᱴ 1500᱾ ᱢᱤᱫᱴᱟᱝ ᱠᱟᱛᱷᱟ ᱨᱤᱧ ᱞᱟᱹᱭᱮᱜᱼᱟ, ᱮᱠᱡᱟᱠᱴ ᱠᱟᱛᱷᱟ ᱦᱟᱸᱜ ᱵᱟᱹᱧ ᱵᱟᱲᱟᱭᱟ ᱛᱤᱱᱟᱹᱜ ᱴᱤ ᱪᱤᱭᱟᱹᱨ ᱠᱚ ᱜᱤᱰᱤ ᱞᱮᱜᱼᱟ ᱟᱨ ᱛᱤᱱᱟᱹᱜ ᱴᱤ ᱴᱤᱠᱚᱴ ᱠᱚ ᱟᱹᱠᱷᱨᱤᱧ ᱞᱮᱜᱼᱟ᱾ ᱟᱫᱚ ᱩᱱᱠᱩ ᱡᱚ 500 ᱦᱩᱭᱮᱱ, 100 ᱦᱩᱭᱮᱱ, 200 ᱦᱩᱭᱮᱱ, ᱩᱱᱠᱩ ᱡᱚ ᱦᱚᱲ ᱠᱚ ᱵᱚᱞᱚᱭᱮᱱ ᱫᱚ, 100 ᱴᱟᱠᱟ ᱮᱢ ᱠᱟᱛᱮᱫ ᱠᱚ ᱵᱚᱞᱚ ᱟᱠᱟᱱᱟ, ᱢᱤᱫᱴᱟᱝ ᱪᱤᱭᱟᱹᱨ ᱨᱮᱠᱚ ᱫᱩᱲᱩᱵᱼᱟ ᱟᱨ ᱡᱟᱛᱨᱟ ᱠᱚ ᱧᱮᱞᱟ᱾ ᱡᱩᱫᱤ ᱚᱸᱰᱮ ᱪᱟᱞᱟᱣ ᱠᱟᱛᱮ ᱛᱤᱸᱜᱩᱱᱟᱭ, ᱱᱤᱦᱟᱹᱛᱤ ᱩᱱᱤ ᱢᱟᱭ ᱟᱹᱲᱤᱥᱚᱜᱼᱟᱭ, ᱨᱟᱹᱜᱤᱜᱼᱟᱭ᱾ ᱛᱚ ᱜᱷᱚᱴᱱᱟ ᱯᱩᱨᱟᱹ ᱮᱠᱡᱟᱠᱴ ᱱᱚᱝᱠᱟ ᱜᱮ ᱦᱩᱭ ᱟᱠᱟᱱᱟ᱾